ᱥᱟᱸᱜᱮ ᱵᱟᱹᱨᱭᱟᱹᱛ ᱟᱛᱮ᱾ ᱟᱨ ᱠᱩᱲᱤᱡ ᱚᱠᱟ ᱴᱷᱮᱡ? ᱪᱟᱢᱯᱟ ᱫᱚ᱾ ᱦᱮᱸ, ᱟᱹᱜᱩᱭ ᱜᱮᱭᱟᱹᱧ᱾ ᱟᱯᱮ ᱫᱚ ᱛᱟᱦᱮᱸ ᱦᱟᱛᱟᱲᱚᱜ ᱯᱮ᱾ ᱫᱩ ᱩᱥᱟᱹᱨᱟ ᱛᱮ ᱪᱟᱞᱟᱜ ᱢᱮ, ᱩᱥᱟᱹᱨᱟ ᱛᱮ ᱟᱹᱜᱩᱭᱟ᱾ ᱴᱷᱤᱠ ᱜᱮᱭᱟ ᱛᱚᱵᱮ᱾ ᱮ ᱫᱟᱫᱟ, ᱱᱩᱭ ᱜᱮ ᱛᱟᱦᱮᱸ ᱠᱟᱱᱟ ᱥᱮ ᱪᱮᱫ? ᱱᱩᱭ ᱫᱚᱭᱟ ᱵᱟᱝ, ᱟᱹᱣᱨᱤ ᱦᱤᱡᱩᱜᱼᱟ ᱩᱱᱤ ᱫᱚ᱾ ᱚ, ᱟᱹᱣᱨᱤ ᱦᱤᱡᱩᱜᱼᱟ? ᱱᱩᱭ ᱫᱚ ᱟᱡ ᱦᱤᱞᱤ ᱠᱟᱱᱟᱭ ᱭᱟ᱾ ᱚ, ᱤᱧ ᱫᱚ ᱡᱟᱹᱱᱤᱡ ᱱᱩᱭ ᱜᱮ ᱛᱟᱦᱮᱸ ᱠᱟᱱᱟ᱾ ᱱᱩᱭ ᱦᱚᱪᱚ ᱫᱟᱫᱟ ᱪᱚᱨᱚᱠ ᱜᱮ ᱧᱮᱞᱚᱜ ᱠᱟᱱ ᱫᱚ᱾ ᱟᱨᱮ, ᱱᱩᱭ ᱴᱷᱮᱡ ᱫᱚ ᱱᱚᱢᱵᱚᱨ ᱫᱚ ᱟᱞᱚᱵᱮᱱ ᱞᱟᱜᱟᱣᱮᱭᱟ᱾ ᱤᱧᱟᱹᱜ ᱢᱟᱞ ᱠᱟᱱᱟ, ᱵᱩᱡᱽ ᱥᱚᱥᱛᱟ᱾ ᱟᱪᱪᱷᱟ ᱫᱟᱫᱟ, ᱟᱪᱪᱷᱟ ᱞᱤᱧ ᱵᱷᱩᱞ ᱠᱮᱫᱟ, ᱯᱟᱭᱥᱟᱧ ᱞᱟᱹᱭ ᱠᱮᱫᱟ, ᱟᱹᱱᱤ ᱠᱷᱟᱱᱮ ᱪᱚᱨᱚᱠᱟ ᱫᱟᱫᱟ᱾ ᱪᱚᱨᱚᱠ ᱫᱚ ᱪᱮᱫ? ᱦᱮᱲᱮᱢ ᱥᱮ ᱦᱮᱲᱮᱢ, ᱩᱞ ᱵᱤᱞᱤ ᱞᱮᱠᱟ ᱦᱮᱲᱮᱢ᱾ ᱚᱱᱠᱟᱱ ᱠᱟᱛᱷᱟ ᱠᱟᱱᱟ᱾ ᱦᱮᱸ ᱫᱟᱫᱟ, ᱛᱤᱱᱟᱹᱜ ᱜᱷᱟᱹᱲᱤᱡ ᱞᱟᱜᱟᱜᱼᱟ ᱫᱟᱫᱟ? ᱵᱟᱹᱠᱤ ᱧᱮᱞᱚᱜ ᱠᱟᱱ ᱛᱮ ᱢᱮᱱ ᱠᱟᱜ ᱟᱹᱧ ᱟᱹᱜᱩ ᱤᱫᱤ ᱠᱟᱱᱟ᱾ ᱮᱨᱮ ᱨᱚᱯᱟᱞᱤ, ᱟᱹᱜᱩᱭ ᱜᱮᱭᱟᱢ ᱥᱮ ᱵᱟᱝ? ᱯᱚᱭᱥᱟᱢ ᱦᱟᱛᱟᱣ ᱟᱠᱟᱫᱟ ᱢᱩᱴᱷᱟᱹ ᱢᱩᱴᱷᱟᱹ, ᱟᱨ ᱵᱟᱢ ᱟᱹᱜᱩ ᱞᱮᱠᱷᱟᱱ ᱨᱤᱛᱟ ᱢᱮᱭᱟᱞᱟᱝ ᱥᱩᱠᱨᱤ ᱞᱮᱠᱟ᱾ ᱮ ᱫᱟᱫᱟ, ᱩᱱᱤ ᱫᱚ ᱪᱮᱫ ᱵᱚᱞᱮ ᱠᱷᱟᱹᱞᱤ ᱯᱚᱭᱥᱟ ᱜᱮ ᱡᱚᱢ ᱵᱟᱲᱟᱭᱟ ᱥᱮ ᱪᱮᱫ? ᱟᱨᱮ ᱵᱟᱭ ᱟᱹᱜᱩ ᱞᱮᱠᱷᱟᱡ ᱭᱟ, ᱥᱩᱠᱨᱤ ᱞᱮᱠᱟ ᱨᱤᱛᱟ ᱠᱟᱛᱮ ᱵᱚᱱ ᱜᱤᱰᱤ ᱠᱟᱭᱟ ᱦᱟᱱᱟ ᱜᱟᱡᱟᱲ ᱨᱮ᱾ ᱦᱳᱭ ᱫᱟᱫᱟ, ᱴᱷᱤᱠᱮᱢ ᱢᱮᱱ ᱠᱮᱫᱟ᱾ ᱦᱳᱭ ᱨᱩᱯᱟᱞᱤ᱾ ᱮ ᱫᱟᱫᱟ, ᱪᱮᱫ ᱞᱮᱠᱟ ᱦᱩᱭᱩᱜᱼᱟ? ᱫᱮᱞᱟ ᱥᱮ ᱵᱚᱱ ᱧᱮᱞ ᱠᱟᱭ ᱞᱟᱹᱜᱤᱫ᱾ ᱫᱮᱞᱟ ᱵᱚᱱ ᱫᱮᱞᱟ᱾ ᱫᱮᱞᱟ᱾ ᱪᱤᱠᱟᱹᱛᱮ ᱵᱟᱭ ᱟᱹᱜᱩᱭ ᱤᱫᱤ ᱠᱟᱱᱟ? ᱫᱮᱞᱟ ᱥᱮ ᱵᱚᱱ ᱪᱟᱞᱟᱜᱼᱟ᱾